ᱤᱧ ᱥᱟᱝᱠᱷᱟᱨ ᱵᱟᱥᱠᱮ, ᱥᱮᱸᱜᱮᱞ ᱥᱟᱨᱱᱟ ᱫᱷᱚᱨᱚᱢ ᱢᱟᱰᱣᱟ ᱯᱨᱮᱥᱤᱰᱮᱱᱴ, ᱳᱰᱤᱥᱟ ᱯᱨᱚᱫᱮᱥ᱾ ᱛᱮᱦᱮᱧ ᱡᱟᱦᱟᱸ ᱠᱟᱨᱡᱚᱠᱨᱚᱢ ᱨᱟᱸᱪᱤ ᱞᱟᱹᱜᱤᱫ ᱞᱮ ᱪᱟᱞᱟᱜ ᱠᱟᱱ ᱛᱟᱦᱮᱸᱫ, ᱱᱚᱣᱟ ᱥᱟᱱᱛᱟᱲᱤ ᱨᱟᱡᱽ ᱯᱟᱹᱨᱥᱤ ᱡᱷᱟᱲᱠᱷᱚᱸᱰ ᱯᱚᱱᱚᱛ ᱨᱮ ᱦᱩᱭᱩᱜ ᱢᱟ, ᱢᱮᱱᱠᱷᱟᱱ ᱦᱚᱴᱟᱛ ᱛᱮᱦᱮᱧ 11:30 ᱵᱟᱡᱮ 29 ᱮᱯᱨᱤᱞ 2022 ᱨᱮᱞᱮ ᱧᱟᱢ ᱠᱮᱜᱼᱟ ᱱᱚᱣᱟ ᱴᱨᱮᱱ ᱡᱷᱚᱨᱟᱰᱤ ᱨᱮᱞᱣᱮ ᱥᱴᱮᱥᱚᱱ ᱨᱮ᱾ ᱱᱚᱣᱟ ᱠᱷᱚᱵᱚᱨ ᱞᱮ ᱵᱟᱲᱟᱭ ᱠᱮᱫ ᱛᱮ ᱛᱮᱦᱮᱧ ᱟᱹᱰᱤ ᱟᱹᱫᱤᱵᱟᱹᱥᱤ ᱥᱮᱸᱜᱮᱞ ᱚᱵᱷᱤᱡᱟᱱ ᱡᱟᱦᱟᱸ ᱠᱟᱹᱢᱤ ᱦᱚᱨᱟᱭ ᱥᱟᱯᱲᱟᱣ ᱞᱮᱜᱼᱟ, ᱱᱚᱣᱟ ᱡᱷᱟᱲᱠᱷᱚᱸᱰ ᱥᱚᱨᱠᱟᱨ, ᱦᱮᱢᱚᱱᱛᱚ ᱥᱚᱨᱠᱟᱨ, ᱨᱟᱸᱪᱤ ᱡᱤᱞᱟ ᱯᱨᱚᱥᱟᱥᱚᱱ ᱢᱟᱫᱽᱫᱷᱚᱢ ᱛᱮ ᱫᱣᱟᱨᱟ ᱱᱚᱣᱟᱭ ᱵᱚᱱᱫ ᱠᱮᱫ ᱛᱮ ᱟᱞᱮ ᱱᱤᱛᱚᱜ ᱟᱹᱰᱤ ᱨᱟᱹᱜᱤ ᱨᱮ ᱢᱮᱱᱟᱜ ᱞᱮᱭᱟ᱾ ᱩᱱᱤ ᱵᱤᱨᱳᱫᱷ ᱛᱮ ᱛᱮᱦᱮᱧ ᱱᱚᱣᱟ ᱡᱷᱚᱨᱟᱰᱤ ᱨᱮᱞᱣᱮ ᱥᱴᱮᱥᱚᱱ ᱨᱮ ᱨᱟᱸᱪᱤ ᱡᱤᱞᱟ ᱯᱨᱚᱥᱟᱥᱚᱱ ᱵᱤᱨᱳᱫᱷ ᱨᱮ ᱢᱩᱨᱫᱟᱵᱟᱫᱮᱜᱼᱟ ᱥᱮ ᱠᱩᱥᱚᱯᱩᱛᱚᱲᱟ ᱫᱟᱦᱚ ᱠᱮᱜᱼᱟ᱾ ᱚᱱᱟ ᱥᱟᱶᱛᱮ ᱡᱷᱟᱲᱠᱷᱚᱸᱰ ᱥᱤᱨᱟᱹ ᱢᱚᱱᱛᱨᱤ ᱦᱮᱢᱚᱱᱛᱚ ᱥᱚᱨᱮᱱ, ᱱᱩᱠᱩ ᱟᱹᱫᱤᱵᱟᱹᱥᱤ ᱵᱟᱹᱭᱨᱤ ᱦᱮᱢᱚᱱᱛᱚ ᱥᱚᱨᱮᱱ ᱧᱩᱛᱩᱢ ᱛᱮ ᱛᱮᱦᱮᱧ ᱱᱚᱰᱮ ᱠᱩᱥᱚᱯᱩᱛᱚᱲᱟ ᱫᱟᱦᱚ ᱠᱮᱜᱼᱟ᱾ ᱢᱮᱱᱠᱷᱟᱱ ᱱᱚᱣᱟ ᱨᱟᱡᱽᱵᱷᱟᱥᱟ ᱨᱮᱞᱤ ᱨᱮ ᱵᱤᱦᱟᱨ, ᱵᱮᱝᱜᱚᱞ, ᱳᱰᱤᱥᱟ, ᱟᱥᱟᱢ ᱠᱷᱚᱱ ᱪᱮ ᱵᱟᱝᱞᱟᱫᱮᱥ ᱠᱷᱚᱱ, ᱵᱷᱩᱴᱟᱱ ᱠᱷᱚᱱ ᱦᱚᱲ ᱠᱚ ᱦᱤᱡᱩᱜ ᱠᱟᱱ ᱛᱟᱦᱮᱸᱫ, ᱢᱮᱱᱠᱷᱟᱱ ᱴᱨᱮᱱ ᱨᱮ ᱢᱮᱱᱟᱜ ᱠᱚᱣᱟ ᱩᱱᱠᱩ ᱦᱚᱲ ᱟᱹᱰᱤ ᱡᱟᱸᱫᱮ ᱡᱟᱸᱫᱮ ᱱᱩᱭ ᱟᱹᱫᱤᱵᱟᱹᱥᱤ ᱵᱤᱨᱳᱫᱷᱤ ᱦᱮᱢᱚᱱᱛᱚ ᱥᱚᱨᱮᱱ ᱪᱮᱛᱟᱱ ᱨᱮ ᱜᱟᱯᱟ ᱠᱷᱚᱱ 7 ᱫᱤᱱ ᱱᱩᱭᱟᱜ ᱠᱩᱥᱚᱯᱩᱛᱚᱲᱟ ᱞᱮ ᱫᱚᱦᱚᱭᱟ ᱵᱤᱦᱟᱨ, ᱵᱮᱝᱜᱚᱞ, ᱳᱰᱤᱥᱟ, ᱟᱥᱟᱢ᱾ ᱛᱮᱦᱮᱧ ᱥᱮᱱᱴᱨᱟᱞ ᱠᱚᱢᱤᱴᱤ ᱡᱩᱢ ᱢᱤᱴᱤᱝ ᱨᱮ ᱱᱚᱣᱟ ᱱᱤᱥᱯᱚᱛᱤ ᱴᱷᱟᱹᱣᱠᱟᱹᱭᱮᱱᱟ᱾ ᱟᱨ ᱜᱟᱯᱟ ᱠᱷᱚᱱ ᱜᱮ ᱱᱚᱣᱟ ᱴᱚᱞᱟ ᱴᱚᱞᱟ, ᱚᱲᱟᱜ ᱚᱲᱟᱜ ᱱᱩᱭ ᱦᱮᱢᱚᱱᱛᱚ ᱥᱚᱨᱠᱟᱨ, ᱱᱩᱭ ᱫᱚ ᱟᱹᱫᱤᱵᱟᱹᱥᱤ ᱵᱤᱨᱳᱫᱷᱤ ᱥᱚᱨᱠᱟᱨ ᱠᱟᱱᱟᱭ, ᱱᱩᱭ ᱞᱮ ᱡᱚᱛᱚ ᱞᱮ ᱱᱚᱣᱟ ᱞᱮ ᱯᱨᱚᱪᱟᱨᱟ, ᱱᱩᱭᱟᱜ ᱵᱟᱹᱲᱤᱡ ᱠᱟᱹᱢᱤ, ᱱᱩᱭ ᱞᱚᱱᱰᱚ ᱵᱷᱚᱱᱰᱚ ᱥᱚᱨᱠᱟᱨ, ᱟᱹᱫᱤᱵᱟᱹᱥᱤ ᱵᱤᱨᱳᱫᱷᱤ ᱥᱚᱨᱠᱟᱨ, ᱱᱩᱭ ᱪᱮᱛᱟᱱ ᱨᱮ ᱜᱟᱯᱟ ᱠᱷᱚᱱ ᱜᱮ ᱠᱮᱱᱫᱨᱚ ᱠᱚᱢᱤᱴᱤ ᱟᱹᱫᱤᱵᱟᱹᱥᱤ ᱥᱮᱸᱜᱮᱞ ᱚᱵᱷᱤᱡᱟᱱᱮ ᱢᱮᱱ ᱠᱮᱜᱼᱟ, 7 ᱫᱤᱱ ᱱᱩᱭᱟᱜ ᱠᱩᱥᱚᱯᱩᱛᱚᱲᱟ ᱫᱚᱦᱚᱭ ᱢᱟ᱾ ᱡᱚᱦᱟᱨ᱾